ᱠᱟᱱᱟ᱾ ᱯᱩᱸᱰ ᱜᱤᱧ ᱯᱷᱳᱴᱳᱭᱮᱫ ᱢᱮᱭᱟ᱾ ᱦᱮᱸ? ᱵᱟᱠᱷᱟᱡ ᱫᱚ᱾ ᱪᱮᱫ ᱞᱮᱠᱟᱢ ᱧᱮᱞᱚᱜ ᱠᱟᱱᱟ? ᱪᱮᱫ ᱞᱮᱠᱟ ᱧᱮᱞᱚᱜᱼᱟ ᱵᱩᱰᱷᱤ ᱦᱚᱲ? ᱥᱤᱛᱩᱝ ᱤᱭᱟᱹᱛᱮ ᱮᱥᱮᱞ ᱜᱮ ᱧᱮᱞᱚᱜ ᱠᱟᱱᱟ᱾ ᱩᱢᱩᱞ ᱵᱟᱹᱧ ᱛᱟᱦᱮᱱ ᱠᱷᱟᱡ ᱦᱮᱸᱫᱮ ᱜᱮ ᱧᱮᱞᱚᱜᱼᱟ᱾ ᱩᱢᱩᱞ ᱨᱮᱫᱚ ᱦᱮᱸᱫᱮ ᱜᱮᱢ ᱧᱮᱞᱚᱜᱼᱟ, ᱦᱟᱝ? ᱦᱮᱸ᱾ ᱥᱤᱛᱩᱝ ᱫᱚ ᱵᱚᱞᱮ ᱮᱥᱮᱞ ᱜᱮ ᱧᱮᱞᱚᱜᱼᱟ᱾ ᱚ᱾ ᱠᱷᱟᱹᱞᱤ ᱢᱩᱱᱰᱨᱤ ᱠᱚᱜ ᱠᱟᱱ ᱫᱚ ᱪᱮᱫ ᱞᱟᱹᱜᱤᱫ? ᱢᱩᱱᱰᱨᱤ ᱠᱚᱜ ᱠᱟᱱ ᱫᱚᱧ, ᱪᱤᱞᱤ ᱟᱹᱨᱥᱤᱱᱟ ᱠᱤ ᱦᱟᱹᱥᱩᱧ ᱤᱭᱟᱹ ᱟᱹᱜᱩᱭᱮᱱᱟ᱾ ᱚ, ᱚᱱᱟᱛᱮ ᱢᱩᱱᱰᱨᱤ ᱠᱚᱜ ᱠᱟᱱᱟ ᱵᱚᱞᱮ? ᱱᱚᱣᱟ ᱨᱟᱵᱟᱝ ᱨᱮ ᱡᱷᱤᱞᱟᱹᱜ ᱤᱧ ᱰᱟᱹᱵᱽᱨᱟᱹᱜᱼᱟ᱾ ᱚ᱾ ᱥᱟᱯᱷᱟᱜ ᱟᱹᱧ ᱛᱚᱵᱮ ᱱᱤᱭᱟᱹ ᱨᱟᱵᱟᱝ ᱫᱚ᱾ ᱚ, ᱚᱱᱟ ᱫᱚ ᱵᱚᱞᱮ ᱱᱟᱹᱠᱤᱡ᱾ ᱢᱤᱫ ᱫᱤᱱᱤᱧ ᱢᱮᱛᱟᱭ ᱠᱟᱱᱟ, ᱦᱳᱭ, ᱢᱩᱱᱰᱨᱟᱹ ᱠᱟᱹᱧ ᱢᱮᱭᱟ᱾ ᱦᱮᱸ᱾ ᱚᱠᱟ ᱨᱮᱪᱚ ᱵᱟᱭ ᱧᱟᱢ ᱮᱫᱟ ᱠᱟᱹᱯᱪᱤ᱾ ᱠᱟᱹᱯᱪᱤ ᱵᱟᱭ ᱧᱟᱢ ᱞᱮᱫᱟ? ᱢᱟ ᱛᱚ ᱚᱱᱮ ᱛᱚᱵᱮ ᱚᱱᱮ ᱚᱱᱠᱟ ᱜᱮ ᱦᱮᱱᱟᱜ ᱢᱮᱭᱟ ᱵᱟᱝ? ᱢᱮᱫ ᱥᱮᱫ ᱦᱤᱡᱩᱜ ᱠᱟᱱᱟ, ᱢᱮᱫ ᱜᱮ ᱢᱟᱧ ᱮᱥᱮᱫᱚᱜ ᱠᱟᱱ ᱱᱚᱰᱮ᱾ ᱚ, ᱟᱪᱪᱷᱟ᱾ ᱢᱩᱱᱰᱨᱟᱹ ᱠᱚᱜ ᱠᱟᱱᱟ᱾ ᱚ᱾ ᱞᱟᱹᱴᱩ ᱵᱟᱭ ᱛᱟᱦᱮᱸ ᱠᱟᱱ ᱠᱷᱟᱡ ᱢᱩᱱᱰᱨᱟᱹ ᱦᱮᱣᱟᱭᱮᱱᱟ᱾ ᱦᱮᱸ᱾ ᱛᱚᱵᱮ ᱚᱱᱟᱜᱮ ᱟᱣᱥᱟᱱ ᱫᱚᱧ ᱟᱹᱭᱠᱟᱹᱣᱟ᱾ ᱟᱫᱚ ᱢᱤᱫ ᱫᱚᱢ ᱫᱚ ᱥᱩᱱᱩᱢ ᱚᱡᱚᱜ ᱢᱮ, ᱟᱹᱨᱥᱤ ᱱᱟᱹᱠᱤᱡᱚᱜ ᱢᱮ᱾ ᱚᱠᱟ ᱛᱮᱪᱚᱢ ᱪᱟᱞᱟᱜ ᱠᱷᱟᱡ ᱢᱟ ᱟᱨᱦᱚᱸ ᱥᱟᱯᱲᱟᱣ ᱧᱚᱜᱚᱜ ᱢᱮ᱾ ᱦᱮᱸ, ᱦᱟᱱᱟ ᱫᱚ ᱟᱹᱰᱤ ᱵᱤᱞᱚᱢ ᱵᱟᱝ? ᱦᱮᱸ, ᱚᱱᱟ ᱮᱠᱮᱱ ᱜᱟᱞᱢᱟᱨᱟᱣ ᱠᱚ ᱡᱟᱦᱟᱸᱭ ᱠᱟᱱ ᱜᱮ᱾ ᱴᱩᱴᱩᱨᱤ ᱫᱟᱹᱦᱲᱤ ᱜᱚᱫ ᱮᱱ ᱜᱮ᱾ ᱦᱮᱸ᱾ ᱟᱨ ᱚᱱᱮᱧ ᱥᱟᱯᱲᱟᱣ ᱮᱱᱟ, ᱦᱳᱭ, ᱠᱤᱪᱨᱤᱡ ᱤᱧ ᱵᱟᱸᱫᱮ ᱠᱮᱫ ᱠᱷᱟᱡ ᱢᱟ᱾ ᱦᱮᱞᱳ᱾ ᱦᱮᱸ, ᱥᱟᱯᱲᱟᱣ ᱮᱱ ᱜᱮ, ᱦᱮᱸ? ᱦᱮᱸ᱾ ᱢᱤᱫ ᱜᱷᱟᱹᱲᱤᱡ ᱛᱮ᱾ ᱦᱟᱯᱮ ᱱᱟᱧ ᱥᱩᱱᱩᱢ ᱚᱡᱚᱜ ᱞᱮᱜᱮ, ᱱᱟᱹᱠᱤᱡ ᱞᱮᱱ ᱜᱮ᱾ ᱦᱮᱸ᱾ ᱟᱨ ᱰᱟᱹᱵᱽᱨᱟᱹᱜ ᱜᱷᱟᱹᱲᱤᱡ ᱦᱚᱸ ᱢᱤᱫ ᱵᱟᱹᱴᱤ ᱫᱟᱜ ᱠᱷᱟᱡ ᱮᱢ ᱥᱟᱯᱷᱟᱭᱟ᱾ ᱤᱱᱟᱹᱜ ᱛᱮ ᱵᱚᱦᱚᱜ ᱜᱮ ᱵᱚᱦᱚᱜ ᱫᱚ, ᱦᱮᱸ᱾ ᱚᱡᱚᱜ ᱜᱷᱟᱹᱲᱤᱡ ᱦᱚᱸ ᱚᱱᱠᱟ ᱜᱮ ᱟᱢ ᱦᱚᱸ ᱚᱱᱠᱟ ᱜᱮ ᱛᱚ᱾ ᱚᱡᱚᱜ ᱵᱟᱲᱟᱭᱮᱱᱟ᱾ ᱦᱮᱸ᱾ ᱡᱚᱛᱚ ᱦᱚᱲ ᱢᱟ ᱟᱣᱥᱟᱱᱚᱜ ᱠᱟᱱᱟ ᱵᱟᱝ? ᱦᱮᱸ᱾ ᱡᱚᱛᱚ ᱜᱷᱟᱹᱲᱤᱡ ᱟᱣᱥᱟᱱ᱾ ᱤᱧ ᱫᱚ ᱚᱱᱟᱧ ᱵᱩᱡᱷᱟᱹᱣ ᱜᱚᱫ ᱠᱮᱫᱟ ᱵᱚᱞᱮ᱾ ᱟᱨ ᱛᱚ ᱛᱤᱱᱟᱹᱜ ᱫᱤᱱ ᱠᱷᱚᱱ ᱚᱱᱠᱟ ᱜᱮᱢ ᱢᱩᱱᱰᱨᱤᱜᱼᱟ ᱟᱢ ᱫᱚ ᱞᱟᱹᱴᱩ? ᱢᱩᱱᱰᱨᱤ ᱜᱚᱡᱚᱜ ᱟᱹᱧ ᱚᱱᱠᱟ᱾ ᱵᱟᱠᱷᱟᱡ ᱫᱚ ᱫᱟᱜ ᱴᱷᱮᱡ ᱦᱚᱸ ᱵᱟᱹᱧ ᱥᱮᱱ ᱫᱟᱲᱮᱭᱟᱜᱼᱟ᱾ ᱜᱷᱟᱱᱮᱧ ᱵᱷᱤᱸᱫᱟᱹᱲᱚᱜᱼᱟ, ᱜᱷᱟᱱᱮᱧ ᱪᱤᱠᱟᱹᱜᱼᱟ᱾ ᱵᱷᱤᱸᱫᱟᱹᱲ ᱞᱮᱱᱤᱧ ᱛᱟᱦᱮᱸᱫ ᱠᱷᱟᱡ ᱫᱚ ᱮᱠᱟᱞᱤᱧ ᱟᱭᱢᱟ ᱫᱤᱱ ᱚᱱᱮ ᱞᱟᱹᱴᱩ ᱵᱟ ᱛᱟᱠᱚᱣᱟᱜ ᱚᱲᱟᱜ ᱥᱟᱯᱷᱟᱭ ᱦᱤᱞᱳᱜ᱾ ᱦᱮᱸ᱾ ᱟᱨ ᱞᱟᱹᱴᱩ ᱵᱟ? ᱦᱮᱸ᱾ ᱫᱚ ᱛᱤᱱᱟᱹᱜ ᱫᱤᱱ ᱠᱷᱚᱱ ᱫᱚᱢ ᱢᱩᱱᱰᱨᱟᱹᱜ ᱠᱟᱱᱟ? ᱠᱩᱲᱤ ᱵᱤᱫᱟᱹᱞ ᱠᱷᱚᱡ ᱥᱮ ᱠᱟᱹᱴᱤᱡ ᱠᱷᱚᱡ ᱜᱮ? ᱠᱩᱲᱤ ᱡᱚᱠᱷᱚᱡ ᱜᱮ ᱵᱟᱝ ᱢᱩᱱᱰᱨᱟᱹ᱾ ᱱᱮᱛᱟᱨ ᱤᱧ ᱢᱩᱱᱰᱨᱟᱹ᱾ ᱚ, ᱱᱮᱛᱟᱨ ᱜᱮ? ᱠᱩᱲᱤ ᱡᱚᱠᱷᱚᱡ ᱫᱚ ᱪᱤᱠᱟᱹᱧ ᱢᱩᱱᱰᱨᱟᱹᱜᱼᱟ? ᱠᱩᱲᱤ ᱡᱚᱠᱷᱚᱡ ᱫᱚ ᱪᱤᱠᱟᱹ ᱛᱚᱵᱮ ᱟᱹᱨᱥᱤ ᱱᱟᱹᱠᱤᱡᱚᱜᱼᱟ ᱟᱨ ᱠᱩᱲᱤ ᱥᱟᱶᱛᱮ ᱧᱮᱧᱮᱞ ᱫᱚᱧ ᱪᱟᱞᱟᱜᱼᱟ? ᱦᱮᱸ, ᱠᱩᱲᱤ ᱥᱟᱶᱛᱮ ᱪᱤᱠᱟᱢ ᱡᱩᱨᱤᱭᱟ ᱟᱨ ᱠᱷᱟᱡ, ᱦᱮᱸ? ᱠᱩᱲᱤ ᱡᱚᱠᱷᱚᱡ ᱫᱚ ᱵᱟᱝ, ᱱᱮᱛᱟᱨ᱾ ᱚᱸᱰᱮ ᱵᱟᱯᱞᱟ ᱠᱟᱛᱮ ᱜᱮ ᱵᱟᱝ? ᱱᱮᱛᱟᱨ ᱚᱱᱮ ᱦᱟᱹᱥᱩ ᱞᱤᱫᱤᱧ ᱛᱟᱭᱱᱚᱢ ᱱᱮᱛᱟᱨ᱾ ᱵᱩᱲᱦᱤ ᱠᱟᱛᱮ ᱜᱮ? ᱵᱩᱲᱦᱤ ᱠᱟᱛᱮ ᱜᱮ᱾ ᱟᱪᱪᱷᱟ᱾ ᱯᱷᱳᱴᱳ ᱧᱮᱞ ᱛᱤᱧ ᱥᱮ, ᱥᱩᱫ ᱜᱮ ᱦᱮᱱᱟᱜ ᱛᱤᱧᱟᱹ᱾